ᱡᱟᱦᱟᱸ ᱛᱤᱥ ᱱᱚᱣᱟ ᱵᱟᱵᱚᱫ ᱛᱮ ᱵᱟᱢ ᱢᱮᱱ ᱟᱠᱟᱫ ᱠᱚᱣᱟ ᱱᱩᱠᱩ? ᱢᱮᱱ ᱠᱚ ᱢᱮᱱ ᱜᱮᱭᱟ, ᱟᱢ ᱢᱮᱱ ᱫᱟ ᱠᱚ, ᱮᱢᱟᱢ ᱞᱮ, ᱮᱢᱟᱢ ᱞᱮ, ᱚᱠᱚᱭ ᱠᱚ ᱮᱢᱟᱹᱧ ᱠᱟᱱᱟ? ᱟᱫᱚ ᱚᱠᱚᱭᱮᱢ ᱢᱮᱱ ᱟᱠᱟᱫ ᱠᱚᱣᱟ? ᱟᱭᱢᱟ ᱯᱟᱹᱴᱤ ᱦᱤᱡᱩᱜ ᱠᱟᱱᱟ᱾ ᱟᱭᱢᱟ ᱯᱟᱹᱴᱤ ᱢᱟᱱᱮ ᱪᱮᱫ? ᱨᱟᱡᱽᱱᱤᱛᱤᱠ ᱯᱟᱹᱴᱤ, ᱱᱩᱠᱩ ᱱᱮᱛᱟ ᱠᱚᱢ ᱢᱮᱱ ᱟᱠᱟᱫ ᱠᱚᱣᱟ? ᱦᱮᱸ, ᱱᱮᱛᱟ᱾ ᱡᱟᱦᱟᱸ ᱞᱟᱦᱟ ᱟᱹᱛᱩ ᱛᱟᱦᱮᱸ ᱠᱟᱱᱟ, ᱚᱱᱟ ᱫᱚ ᱚᱠᱟᱭᱮᱱᱟ? ᱚᱱᱟ ᱫᱚ ᱰᱤᱵᱤᱥᱤ ᱛᱮ ᱰᱩᱵᱩᱡ ᱮᱱᱟ ᱫᱟᱜ ᱛᱮ᱾ ᱟᱪᱪᱷᱟ, ᱰᱤᱵᱤᱥᱤ ᱛᱮ ᱰᱩᱵᱩᱡ ᱮᱱᱟ᱾ ᱨᱤᱞᱤᱯ ᱨᱮᱯᱮ ᱧᱟᱢᱮᱫ? ᱵᱟᱝ᱾ ᱛᱚ ᱟᱯᱮᱭᱟᱜ ᱡᱟᱭᱜᱟ ᱪᱟᱞᱟᱣ ᱠᱟᱱᱟ ᱱᱚᱣᱟ ᱰᱤᱵᱤᱥᱤ ᱛᱮ, ᱚᱱᱟ ᱯᱚᱧᱪᱟᱭᱮᱛ ᱰᱮᱢ ᱛᱮ ᱥᱮ ᱵᱟᱭ? ᱦᱮᱸ, ᱪᱟᱞᱟᱣ ᱠᱟᱱᱟ᱾ ᱢᱟᱱᱮ ᱡᱟᱭᱜᱟ ᱪᱟᱞᱟᱣ ᱠᱟᱱᱟ, ᱮᱱᱛᱮ ᱨᱮᱦᱚᱸ ᱵᱤᱡᱽᱞᱤ ᱫᱚ ᱯᱷᱨᱤ ᱫᱚ ᱵᱟᱯᱮ ᱧᱟᱢᱮᱜᱼᱟ᱾ ᱵᱟᱝ᱾ ᱟᱫᱚ ᱟᱢ ᱪᱮᱫ ᱢᱮᱱ ᱥᱟᱱᱟ ᱢᱮᱭᱟ ᱡᱮ ᱵᱤᱡᱽᱞᱤ ᱯᱷᱨᱤ ᱯᱮ ᱧᱟᱢᱟ ᱥᱮ? ᱦᱮᱸ, ᱟᱞᱮ ᱫᱚ ᱵᱤᱡᱽᱞᱤ ᱯᱷᱨᱤ, ᱨᱟᱥᱛᱟ ᱳᱠᱮ, ᱠᱞᱟᱵᱽ ᱮᱞᱟᱵ ᱡᱚ ᱠᱩᱪ ᱦᱟᱭ, ᱣᱳ ᱥᱚᱵ ᱠᱟᱨᱱᱮ ᱦᱳᱜᱟ᱾ ᱥᱟᱱᱟᱢ ᱠᱚ ᱡᱚᱦᱟᱨ᱾ ᱛᱚ ᱟᱹᱞᱤᱧ ᱞᱤᱧ ᱦᱮᱡ ᱟᱠᱟᱱᱟ, ᱯᱚᱧᱪᱟᱭᱮᱛ ᱰᱮᱢ ᱥᱩᱨ ᱨᱮ ᱢᱤᱫᱴᱮᱱ ᱟᱹᱛᱩ ᱢᱮᱱᱟᱜᱼᱟ᱾ ᱟᱨ ᱱᱚᱣᱟ ᱟᱹᱛᱩ ᱨᱮ ᱟᱹᱰᱤ ᱜᱟᱱ ᱥᱟᱱᱛᱟᱲ ᱢᱮᱱᱟᱜ ᱠᱚᱣᱟ, ᱧᱮᱞᱮᱫ ᱠᱚᱣᱟ᱾ ᱱᱚᱰᱮ ᱥᱟᱱᱛᱟᱲᱟᱜ ᱚᱲᱟᱜ ᱞᱮ ᱧᱮᱞ ᱠᱮᱜᱼᱟ᱾ ᱟᱨ ᱱᱚᱰᱮ ᱧᱮᱞ ᱠᱮᱜᱼᱟ ᱞᱮ ᱡᱮ ᱱᱚᱣᱟ ᱡᱟᱦᱟᱸ ᱥᱟᱱᱛᱟᱲᱟᱜ ᱚᱲᱟᱜ ᱨᱮ ᱡᱟᱦᱟᱸ ᱠᱚ ᱪᱷᱟᱯᱟᱣ ᱠᱟᱜᱼᱟ, ᱡᱟᱦᱟᱸ ᱠᱚ ᱯᱚᱛᱟᱣ ᱠᱟᱜᱼᱟ, ᱟᱹᱰᱤ ᱪᱮᱦᱨᱟ ᱠᱚ ᱯᱚᱛᱟᱣ ᱠᱟᱜᱼᱟ᱾ ᱟᱨ ᱧᱮᱞ ᱞᱮᱠᱷᱟᱱ ᱜᱮ ᱱᱚᱝᱠᱟ ᱵᱩᱡᱷᱟᱹᱜᱼᱟ ᱡᱮ ᱢᱚᱱᱮ ᱡᱤᱭᱟᱹᱲ ᱜᱚᱫᱚᱜᱼᱟ᱾ ᱥᱟᱶᱛᱮ ᱱᱤᱝᱠᱟ ᱵᱩᱡᱷᱟᱹᱜᱼᱟ ᱡᱮ ᱱᱚᱣᱟ ᱫᱚ ᱯᱟᱞᱮ ᱚᱛ ᱨᱮᱱᱟᱜ ᱫᱚ, ᱦᱟᱥᱟ ᱨᱮᱱᱟᱜ ᱫᱚ ᱵᱟᱝ ᱠᱟᱱᱟ ᱱᱚᱣᱟ ᱠᱟᱸᱛ ᱫᱚ᱾ ᱱᱚᱝᱠᱟ ᱵᱩᱡᱷᱟᱹᱜ ᱠᱟᱱᱟ ᱡᱮ ᱱᱚᱣᱟ ᱫᱚ ᱥᱤᱢᱮᱱᱴ ᱨᱮᱱᱟᱜ ᱠᱟᱸᱛ ᱠᱟᱱᱟ᱾ ᱛᱚ ᱫᱮᱞᱟ ᱵᱚᱱ ᱜᱟᱞᱢᱟᱨᱟᱣ ᱵᱚᱱ, ᱱᱚᱣᱟ ᱪᱮᱫ ᱟᱹᱛᱩ ᱠᱟᱱᱟ ᱟᱨ ᱪᱮᱫ ᱞᱮᱠᱟ ᱱᱚᱣᱟ ᱚᱸᱰᱮᱱ ᱠᱚ ᱦᱚᱲ ᱠᱚ ᱛᱟᱦᱮᱱ ᱠᱟᱱᱟ, ᱚᱱᱟ ᱵᱟᱵᱚᱫ ᱛᱮ᱾ ᱛᱚ ᱡᱮᱢᱚᱱ ᱱᱚᱰᱮ ᱵᱚᱱ ᱧᱮᱞ ᱫᱟᱲᱮᱭᱟᱜ ᱠᱟᱱᱟ, ᱡᱮᱢᱚᱱ ᱱᱚᱰᱮ ᱛᱩᱢᱫᱟᱜ ᱴᱟᱢᱟᱠ ᱠᱚ ᱵᱮᱱᱟᱣ ᱠᱟᱜᱼᱟ, ᱛᱤᱱᱟᱹᱜ ᱱᱟᱯᱟᱭ ᱠᱚ ᱵᱮᱱᱟᱣ ᱠᱟᱜᱼᱟ᱾ ᱟᱨ ᱱᱚᱝᱠᱟ ᱫᱚ ᱟᱹᱰᱤ ᱠᱚᱢ ᱧᱮᱞᱚᱜ ᱠᱟᱱᱟ ᱟᱵᱚ ᱥᱟᱱᱛᱟᱲ ᱟᱹᱛᱩ ᱠᱚᱨᱮ, ᱡᱮ ᱱᱚᱝᱠᱟ ᱟᱠᱚ ᱟᱯᱱᱟᱨ ᱚᱲᱟᱜ ᱠᱚ ᱥᱟᱡᱟᱣᱮᱜᱼᱟ᱾ ᱛᱚ ᱱᱚᱰᱮ ᱧᱮᱞᱚᱜ ᱠᱟᱱᱟ ᱡᱮ ᱟᱹᱰᱤ ᱢᱚᱡᱽ ᱱᱚᱰᱮ ᱠᱚ ᱥᱟᱡᱟᱣ ᱠᱟᱜᱼᱟ᱾ ᱟᱨ ᱧᱮᱞ ᱫᱟᱲᱮᱭᱟᱜ ᱵᱚᱱ ᱱᱚᱣᱟ ᱫᱩᱣᱟᱹᱨ ᱦᱚᱸ ᱛᱤᱱᱟᱹᱜ ᱢᱚᱡᱽ ᱠᱚ ᱥᱟᱡᱟᱣ ᱠᱟᱜᱼᱟ, ᱛᱩᱢᱫᱟᱜ ᱴᱟᱢᱟᱠ ᱠᱚ ᱵᱮᱱᱟᱣ ᱠᱟᱜᱼᱟ᱾ ᱛᱚ ᱧᱮᱞ ᱛᱮᱜᱮ ᱵᱩᱡᱷᱟᱹᱜ ᱠᱟᱱᱟ ᱡᱮ ᱱᱚᱣᱟ ᱥᱟᱱᱛᱟᱲᱟᱜ ᱚᱲᱟᱜ ᱠᱟᱱᱟ᱾ ᱟᱨ ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱱᱚᱣᱟ ᱧᱮᱞ ᱠᱟᱛᱮ᱾ ᱟᱨ ᱛᱚ ᱫᱮ ᱢᱮᱱᱟᱭᱟ ᱢᱤᱫᱴᱮᱱ ᱜᱚᱜᱚ ᱢᱮᱱᱟᱭᱟ, ᱩᱱᱤ ᱵᱚᱱ ᱠᱩᱞᱤᱭᱮᱭᱟ ᱪᱮᱫ ᱞᱮᱠᱟ ᱱᱚᱛᱮᱱ ᱠᱚᱠᱚ ᱛᱟᱦᱮᱱ ᱠᱟᱱᱟ ᱟᱨ ᱱᱚᱣᱟ ᱟᱹᱛᱩ ᱪᱮᱫ ᱠᱟᱱᱟ, ᱚᱱᱟ ᱠᱚ ᱵᱟᱵᱚᱫ ᱛᱮ᱾ ᱜᱚᱜᱚ, ᱟᱹᱵᱤᱱᱟᱜ ᱧᱩᱛᱩᱢ ᱫᱚ? ᱟᱹᱞᱤᱧᱟᱜ ᱫᱚ ᱥᱩᱢᱤ ᱢᱟᱱᱰᱤ᱾ ᱥᱩᱢᱤ, ᱥᱩᱢᱤ᱾ ᱥᱩᱢᱤ ᱢᱟᱱᱰᱤ᱾ ᱚ, ᱟᱨ ᱱᱚᱣᱟ ᱟᱹᱛᱩ ᱫᱚ, ᱟᱹᱛᱩ ᱧᱩᱛᱩᱢ ᱫᱚ ᱪᱮᱫ ᱠᱟᱱᱟ? ᱥᱤᱭᱚᱱᱤ ᱵᱟᱲᱤ᱾ ᱥᱤᱭᱚᱞᱤ ᱵᱟᱲᱤ? ᱦᱮᱸ᱾ ᱥᱤᱭᱚᱱᱤ ᱵᱟᱲᱤ, ᱥᱤᱭᱚᱱᱤ ᱵᱟᱲᱤ᱾ ᱦᱮᱸ? ᱥᱤᱭᱚᱱᱤ ᱵᱟᱲᱤ᱾ ᱥᱤᱭᱚᱱᱤ ᱵᱟᱲᱤ᱾ ᱦᱮᱸ᱾ ᱚ, ᱦᱮᱸ᱾ ᱟᱪᱪᱷᱟ ᱠᱟᱹᱠᱤ, ᱱᱚᱰᱮ ᱡᱟᱦᱟᱸ ᱱᱚᱣᱟ ᱰᱮᱢ ᱡᱟᱦᱟᱸ ᱦᱩᱭᱮᱱᱟ, ᱛᱚ ᱛᱤᱥ ᱵᱮᱱᱟᱣ ᱮᱱᱟ, ᱚᱱᱟ ᱵᱮᱱ ᱫᱤᱥᱟᱹᱭᱟ? ᱱᱚᱣᱟ ᱟᱹᱞᱤᱧ ᱵᱟᱹᱞᱤᱧ ᱫᱤᱥᱟᱹᱭᱟ, ᱵᱚᱦᱩᱛ ᱫᱤᱱ ᱨᱮᱭᱟᱜ ᱠᱟᱱᱟ ᱱᱚᱣᱟ ᱫᱚ᱾ ᱟᱹᱰᱤ ᱫᱤᱱ ᱨᱮᱱᱟᱜ᱾ ᱦᱮᱸ, ᱱᱩᱭ ᱦᱚᱸ ᱫᱤᱥᱟᱹᱭᱟ, ᱵᱟᱝ? ᱠᱟᱠᱟ, ᱟᱹᱵᱤᱱᱟᱜ ᱧᱩᱛᱩᱢ ᱫᱚ? ᱥᱩᱠᱞᱟᱞ ᱢᱟᱨᱰᱤ᱾ ᱟᱪᱪᱷᱟ, ᱱᱚᱣᱟ ᱡᱟᱦᱟᱸ ᱯᱚᱧᱪᱮᱛ ᱰᱮᱢ ᱥᱩᱨ ᱨᱮ ᱟᱯᱮ ᱟᱹᱛᱩ ᱢᱮᱱᱟᱜᱼᱟ, ᱟᱫᱚ ᱱᱚᱰᱮ ᱰᱮᱢ ᱵᱮᱱᱟᱣ ᱠᱟᱛᱮ ᱟᱯᱮ ᱠᱚ ᱪᱮᱫ ᱠᱚ ᱥᱩᱵᱤᱫᱷᱟ ᱯᱮ ᱧᱟᱢ ᱠᱮᱜᱼᱟ ᱥᱮ ᱵᱟᱝ? ᱥᱩᱵᱤᱫᱷᱟ ᱠᱚᱨᱮ ᱪᱮᱫ ᱵᱟᱹᱱᱩᱜ ᱠᱚᱣᱟ᱾ ᱠᱟᱢ ᱠᱷᱮᱭᱟᱞ ᱚᱠᱚᱭ ᱠᱚ ᱦᱩᱭᱩᱜ ᱠᱟᱱᱟ, ᱤᱱᱫᱤᱨᱟ ᱟᱵᱟᱥ ᱠᱚᱨᱮ ᱠᱚ ᱵᱟᱝ ᱦᱩᱭᱩᱜ ᱠᱟᱱᱟ᱾ ᱱᱚᱣᱟ ᱦᱩᱭᱩᱜ ᱠᱟᱱᱟ, ᱯᱮᱭᱟ ᱢᱩᱴᱷᱟᱹ ᱦᱩᱭᱩᱜ ᱠᱟᱱᱟ, ᱥᱚᱵ ᱵᱟᱭᱠᱟᱴ᱾ ᱟᱪᱪᱷᱟ, ᱱᱚᱣᱟ ᱟᱹᱛᱩ ᱨᱮ ᱛᱤᱱᱟᱹᱜ ᱜᱟᱱ ᱚᱲᱟᱜ ᱢᱮᱱᱟᱜᱼᱟ? 160᱾ 160᱾ 160 ᱚᱲᱟᱜ ᱨᱮ ᱛᱤᱱᱟᱹᱜ ᱤᱱᱫᱤᱨᱟ ᱟᱵᱟᱥ ᱦᱩᱭ ᱠᱟᱱᱟ? ᱳᱭ ᱵᱚᱦᱩᱛ ᱡᱳᱨ 20ᱴᱤ ᱦᱩᱭᱩᱜᱼᱟ᱾ 20ᱴᱤ ᱜᱟᱱ ᱦᱩᱭᱩᱜᱼᱟ᱾ ᱟᱪᱪᱷᱟ, ᱱᱚᱰᱮ ᱥᱠᱩᱞ ᱫᱚ ᱚᱠᱟ ᱠᱚᱨᱮ ᱢᱮᱱᱟᱜᱼᱟ? ᱛᱤᱱᱟᱹᱜ? ᱥᱩᱨ ᱨᱮᱜᱮ, ᱠᱩᱞᱦᱤ ᱢᱩᱪᱟᱹᱫ ᱨᱮᱜᱮ᱾ ᱟᱫᱚ ᱚᱸᱰᱮ ᱪᱮᱫ ᱛᱮ ᱯᱟᱲᱦᱟᱣ ᱦᱩᱭᱩᱜ ᱠᱟᱱᱟ? ᱵᱟᱝᱞᱟ ᱛᱮ ᱦᱩᱭᱩᱜ ᱠᱟᱱᱟ ᱥᱮ ᱵᱟᱝᱞᱟ, ᱥᱟᱱᱛᱟᱲᱤ? ᱦᱤᱱᱫᱤ ᱥᱚᱵ᱾ ᱟᱨ ᱥᱟᱱᱛᱟᱲᱤ ᱛᱮ? ᱥᱟᱱᱛᱟᱲ ᱵᱟᱹᱱᱩᱜᱼᱟ᱾ ᱥᱟᱱᱛᱟᱲᱤ ᱛᱮ ᱵᱟᱝ ᱯᱟᱲᱦᱟᱣ ᱦᱩᱭᱩᱜ ᱠᱟᱱᱟ? ᱟᱹᱣᱨᱤ ᱠᱚ ᱢᱟᱥᱴᱟᱨ᱾ ᱟᱨ ᱱᱚᱣᱟ ᱟᱹᱛᱩ ᱨᱮ ᱛᱤᱱᱟᱹᱜ ᱜᱟᱱ ᱦᱚᱲ ᱢᱮᱱᱟᱜᱼᱟ? ᱦᱚᱲ ᱢᱮᱱᱟᱜ ᱯᱮᱭᱟ ᱟᱨ ᱛᱤᱱᱟᱹᱜ ᱜᱟᱱ ᱫᱤᱠᱩ ᱢᱮᱱᱟᱜ ᱯᱮᱭᱟ? ᱚᱠᱚᱭ ᱱᱮᱥ ᱫᱚ ᱵᱟᱝ ᱥᱮ ᱠᱚ ᱞᱟᱦᱟ ᱫᱚ᱾ ᱢᱚᱴᱟᱢᱩᱴᱤ ᱛᱤᱱᱟᱹᱜ ᱜᱟᱱ ᱢᱮᱱᱟᱜ ᱯᱮᱭᱟ? ᱢᱟᱱᱮ ᱦᱚᱲ ᱜᱮ ᱡᱟᱹᱥᱛᱤ ᱢᱮᱱᱟᱜ ᱯᱮᱭᱟ ᱥᱮ ᱫᱤᱠᱩ? ᱫᱤᱠᱩ ᱫᱚ ᱠᱚᱢ ᱜᱮᱭᱟᱞᱮ᱾ ᱛᱤᱱᱟᱹᱜ ᱜᱟᱱ ᱢᱮᱱᱟᱜ ᱠᱚᱣᱟ ᱫᱤᱠᱩ? ᱳᱭ ᱯᱟᱸᱪ ᱪᱷᱚ ᱜᱷᱚᱨ᱾ ᱟᱪᱪᱷᱟ᱾ ᱢᱟᱱᱮ ᱠᱟᱢᱟᱨ ᱫᱩ ᱜᱷᱚᱨ, ᱮᱠ ᱜᱷᱚᱨ᱾ ᱦᱚᱸ, ᱠᱟᱢᱟᱨ ᱛᱤᱱ ᱜᱷᱚᱨ, ᱛᱤᱱ ᱜᱷᱚᱨ ᱨᱮ ᱦᱟᱺᱰᱤ ᱢᱤᱫ ᱚᱲᱟᱜ᱾ ᱢᱤᱫ ᱚᱲᱟᱜ ᱦᱟᱺᱰᱤ ᱦᱮᱱᱟᱜ ᱠᱚᱣᱟ, ᱟᱨ ᱠᱟᱢᱟᱨ ᱦᱮᱱᱟᱜ ᱠᱚᱣᱟ ᱯᱮ ᱚᱲᱟᱜ, ᱟᱨ ᱵᱟᱹᱦᱩ ᱦᱮᱱᱟᱜ ᱠᱚᱣᱟ ᱯᱩᱱ ᱚᱲᱟᱜ᱾ ᱢᱟᱱᱮ ᱴᱳᱴᱟᱞ ᱩᱱᱠᱩ 10 ᱚᱲᱟᱜ ᱜᱟᱱ ᱢᱮᱱᱟᱜ ᱠᱚᱣᱟ ᱡᱟᱹᱱᱤᱡ᱾ ᱟᱨ ᱦᱮᱸ, ᱡᱚᱛᱚ ᱟᱪᱪᱷᱟ, ᱟᱪᱪᱷᱟ, ᱴᱷᱤᱠ ᱜᱮᱭᱟ, 10 ᱚᱲᱟᱜ ᱜᱟᱱ᱾ ᱛᱚ ᱟᱯᱮ ᱫᱚ 150 ᱚᱲᱟᱜ ᱢᱮᱱᱟᱜ ᱯᱮᱭᱟ ᱛᱟᱦᱞᱮ, ᱦᱮᱸ, ᱥᱮ ᱪᱮᱫ ᱵᱮᱱ ᱢᱮᱱᱮᱫ? ᱦᱮᱸ᱾ ᱚ, ᱛᱚ ᱟᱹᱵᱤᱱ ᱫᱚ ᱵᱟᱵᱤᱱ ᱫᱤᱥᱟᱹᱭᱟ ᱡᱮ ᱛᱤᱥ ᱵᱮᱱᱟᱣ ᱞᱮᱱᱟ, ᱛᱤᱥ ᱵᱟᱝ ᱵᱮᱱᱟᱣ ᱠᱟᱱᱟ, ᱚᱱᱟ ᱠᱚᱫᱚ ᱵᱟᱵᱤᱱ ᱫᱤᱥᱟᱹᱭᱟ᱾ ᱵᱟᱝ᱾ ᱚᱱᱟ ᱪᱷᱟᱰᱟ ᱠᱟᱛᱮ ᱟᱨ ᱪᱮᱫ ᱠᱚ ᱱᱚᱰᱮ ᱥᱩᱵᱤᱫᱷᱟ ᱯᱮ ᱧᱟᱢ ᱠᱟᱫᱟ? ᱡᱮᱢᱚᱱ ᱫᱟᱜ ᱠᱚᱨᱮᱱᱟᱜ ᱥᱩᱵᱤᱫᱷᱟ ᱥᱮ? ᱫᱟᱜ ᱫᱚ ᱴᱷᱤᱠ ᱜᱮᱭᱟ᱾ ᱫᱟᱜ ᱫᱚ ᱴᱷᱤᱠ ᱜᱮᱭᱟ᱾ ᱯᱟᱭᱤᱯ ᱫᱟᱜ ᱠᱚ ᱮᱢ ᱠᱟᱜ ᱯᱮᱭᱟ? ᱴᱟᱭᱤᱢ, ᱴᱟᱭᱤᱢ᱾ ᱦᱮᱸ, ᱟᱨ ᱡᱟ ᱚᱱᱟ ᱮᱢᱟᱨ? ᱦᱮᱸ, ᱮᱢᱟᱨ ᱫᱚ ᱦᱮᱱᱟᱜᱼᱟ᱾ ᱟᱪᱪᱷᱟ, ᱱᱚᱰᱮ ᱡᱟᱦᱟᱸ ᱤᱭᱟᱹ ᱠᱟᱱᱟ, ᱡᱟᱦᱟᱸ ᱞᱟᱭᱤᱱ ᱠᱚ ᱮᱢ ᱠᱟᱜ ᱯᱮᱭᱟ, ᱞᱟᱭᱤᱱ ᱥᱚᱵ ᱥᱚᱢᱚᱭ ᱦᱤᱡᱩᱜ ᱠᱟᱱ ᱜᱮᱭᱟ? ᱦᱮᱸ, ᱱᱚᱣᱟ ᱵᱟᱹᱛᱤ ᱞᱟᱭᱤᱱ? ᱦᱮᱸ, ᱵᱟᱹᱛᱤ ᱞᱟᱭᱤᱱ᱾ ᱦᱮᱸ, ᱥᱚᱵ ᱥᱚᱢᱚᱭ᱾ ᱵᱟᱠᱚ ᱠᱟᱴᱟᱣ ᱫᱟ, ᱠᱟᱴᱟᱣ ᱫᱚ᱾ ᱚ᱾ ᱚᱱᱟ ᱫᱚ ᱵᱟᱠᱚ ᱠᱟᱴᱟᱣ ᱵᱟᱲᱟ ᱥᱚᱢᱚᱭ᱾ ᱦᱮᱸ? ᱵᱟᱠᱚ ᱠᱟᱴᱟᱣ ᱵᱟᱲᱟ᱾ ᱵᱟᱠᱚ ᱠᱟᱴᱟᱣ ᱵᱟᱲᱟᱭᱟ? ᱵᱟᱝ᱾ ᱟᱪᱪᱷᱟ, ᱴᱷᱤᱠ ᱜᱮᱭᱟ᱾ ᱟᱢᱟᱜ ᱧᱩᱛᱩᱢ ᱫᱚ? ᱨᱟᱢᱫᱟᱥ ᱴᱩᱰᱩ᱾ ᱟᱪᱪᱷᱟ, ᱱᱚᱣᱟ ᱟᱹᱛᱩ ᱫᱚ ᱯᱚᱧᱪᱮᱛ ᱰᱮᱢ ᱥᱩᱨ ᱨᱮ ᱢᱮᱱᱟᱜᱼᱟ, ᱛᱚ ᱱᱚᱣᱟ ᱟᱹᱛᱩ ᱫᱚ ᱱᱚᱰᱮ ᱜᱮ ᱞᱟᱦᱟ ᱛᱟᱦᱮᱸ ᱠᱟᱱᱟ ᱥᱮ ᱟᱨᱦᱚᱸ ᱮᱴᱟᱜ ᱴᱷᱮᱡ ᱛᱟᱦᱮᱸ ᱠᱟᱱᱟ? ᱱᱚᱰᱮ ᱫᱚ ᱵᱟᱝ ᱛᱟᱦᱮᱸ ᱠᱟᱱᱟ, ᱞᱟᱦᱟ ᱛᱮᱫᱚ ᱮᱴᱟᱜ ᱴᱷᱮᱡ ᱛᱟᱦᱮᱸ ᱠᱟᱱᱟ᱾ ᱚᱱᱟ ᱦᱟᱲᱟᱢ ᱠᱚ ᱥᱮᱫᱟᱭ ᱠᱚ ᱨᱟᱠᱟᱵ ᱟᱠᱟᱫ ᱠᱚᱣᱟ ᱱᱚᱣᱟ ᱡᱮ ᱤᱭᱟᱹ ᱠᱷᱚᱡ ᱫᱚ, ᱦᱟᱱᱟ ᱟᱹᱛᱩ ᱠᱷᱚᱡ ᱫᱚ, ᱱᱚᱣᱟ ᱫᱚ ᱨᱟᱠᱟᱵ ᱟᱹᱛᱩ ᱠᱷᱚᱡ᱾ ᱟᱫᱚ ᱡᱟᱦᱟᱸ ᱞᱟᱦᱟ ᱟᱹᱛᱩ ᱛᱟᱦᱮᱸ ᱠᱟᱱᱟ, ᱚᱱᱟ ᱫᱚ ᱚᱠᱟᱭᱮᱱᱟ? ᱚᱱᱟ ᱫᱚ ᱰᱤᱵᱤᱥᱤ ᱛᱮ ᱰᱩᱵᱩᱡ ᱮᱱᱟ ᱫᱟᱜ ᱛᱮ᱾ ᱟᱪᱪᱷᱟ, ᱰᱤᱵᱤᱥᱤ ᱛᱮ ᱰᱩᱵᱩᱡ ᱮᱱᱟ᱾ ᱦᱮᱸ᱾ ᱟᱫᱚ ᱱᱚᱣᱟ ᱢᱟᱱᱮ, ᱪᱮᱫ ᱤᱧ ᱢᱮᱱᱟ, ᱚᱱᱟ ᱠᱮ ᱵᱟᱫ ᱡᱟᱦᱟᱸ ᱰᱤᱵᱷᱤᱥᱤ ᱠᱮ ᱰᱩᱵᱩᱡ ᱮᱱᱟ, ᱤᱥᱠᱮ ᱵᱟᱫ ᱱᱚᱰᱮ ᱱᱚᱛᱮ ᱚᱲᱟᱜ ᱞᱟᱹᱜᱤᱫ ᱯᱚᱭᱥᱟ ᱯᱮ ᱧᱟᱢ ᱞᱮᱜᱼᱟ ᱥᱮ ᱟᱯᱱᱟᱨ ᱛᱮᱜᱮ ᱯᱮ ᱚᱲᱟᱜ ᱠᱮᱜᱼᱟ ᱱᱚᱛᱮ? ᱱᱚᱛᱮ ᱫᱚ ᱟᱯᱱᱟᱨ ᱛᱮᱜᱮ ᱚᱲᱟᱜ ᱦᱩᱭ ᱠᱟᱱᱟ, ᱯᱚᱭᱥᱟ ᱯᱟᱹᱛᱤ ᱫᱚ ᱵᱟᱝ ᱧᱟᱢ ᱦᱩᱭ ᱠᱟᱱᱟ ᱚᱲᱟᱜ ᱵᱟᱵᱚᱫ ᱫᱚ᱾ ᱦᱮᱸ, ᱟᱨ ᱡᱟᱦᱟᱸ ᱡᱟᱭᱜᱟ ᱫᱚ ᱟᱯᱮᱭᱟᱜ ᱜᱮ ᱛᱟᱦᱮᱸ ᱠᱟᱱᱟ ᱥᱮ ᱱᱚᱣᱟ ᱫᱚ ᱟᱨᱦᱚᱸ ᱵᱚᱫᱚᱞ ᱛᱮ ᱡᱟᱭᱜᱟ ᱠᱚ ᱮᱢᱟᱜ ᱯᱮᱭᱟ? ᱱᱚᱣᱟ ᱫᱚ ᱟᱞᱮᱭᱟᱜ ᱡᱟᱭᱜᱟ ᱜᱮ, ᱵᱚᱫᱚᱞ ᱛᱮᱫᱚ ᱡᱟᱭᱜᱟ ᱠᱳᱱᱳ ᱵᱟᱭ ᱮᱢ ᱠᱟᱱᱟ᱾ ᱵᱚᱫᱚᱞ ᱛᱮ ᱡᱟᱭᱜᱟ ᱫᱚ ᱵᱟᱭ ᱮᱢ ᱠᱟᱱᱟ᱾ ᱟᱪᱪᱷᱟ, ᱱᱚᱣᱟ ᱟᱹᱛᱩ ᱨᱮᱱᱟᱜ ᱢᱟᱱᱮ ᱩᱱᱟᱹᱜ ᱫᱤᱱ ᱠᱷᱚᱱ ᱵᱮᱱ ᱧᱮᱞ ᱮᱫᱟ ᱡᱮ ᱰᱤᱵᱷᱤᱥᱤ ᱦᱩᱭ ᱠᱮ ᱵᱟᱫ, ᱱᱚᱣᱟ ᱡᱮ ᱯᱟᱧᱪᱮᱛ ᱰᱮᱢ ᱦᱩᱭ ᱠᱮ ᱵᱟᱫ ᱛᱤᱱᱟᱹᱜ ᱵᱤᱠᱟᱥ ᱦᱩᱭ ᱠᱟᱱᱟ? ᱵᱤᱠᱟᱥ ᱵᱚᱞᱛᱮ ᱫᱚ ᱠᱳᱱᱳ ᱜᱮ ᱵᱟᱝ ᱦᱩᱭ ᱠᱟᱱᱟ, ᱰᱤᱵᱷᱤᱥᱤ ᱠᱷᱚᱡ ᱛᱚ ᱚᱱᱠᱟ ᱠᱟᱹᱢᱤ ᱛᱚ ᱵᱟᱝ ᱦᱩᱭ ᱠᱟᱱᱟ᱾ ᱢᱚᱴᱟᱢᱩᱴᱤ ᱥᱟᱫᱷᱟᱨᱚᱱ ᱱᱚᱜᱼᱚ ᱱᱚᱝᱠᱟ ᱢᱟᱱᱮ ᱠᱩᱞᱦᱤ ᱛᱮᱫ ᱢᱤᱫ ᱵᱚᱪᱷᱚᱨ ᱠᱚ ᱰᱷᱟᱹᱞᱟᱹᱭ ᱞᱮᱫᱟ, ᱟᱨ ᱛᱟᱨᱯᱚᱨᱮ ᱫᱚ ᱚᱠᱚᱨ ᱚᱱᱠᱟᱱ ᱠᱟᱹᱢᱤ ᱜᱮ ᱵᱟᱝ ᱦᱩᱭ ᱠᱟᱱᱟ᱾ ᱟᱪᱪᱷᱟ, ᱫᱟᱜ ᱦᱤᱡᱩᱜ ᱛᱟᱦᱮᱱ ᱜᱮᱭᱟ? ᱦᱮᱸ, ᱫᱟᱜ ᱫᱚ ᱱᱚᱰᱮ ᱞᱚᱠᱷᱚᱱᱯᱩᱨ ᱤᱭᱟᱹ ᱠᱷᱚᱡ, ᱣᱟᱴᱟᱨ ᱥᱮᱰ ᱠᱷᱚᱡ ᱞᱮ ᱧᱟᱢ ᱮᱫᱟ ᱠᱤᱪᱷᱩ ᱫᱤᱱ ᱟᱜᱮ ᱠᱷᱚᱡ᱾ ᱟᱪᱪᱷᱟ, ᱚᱱᱟ ᱨᱮᱱᱟᱜ ᱪᱟᱨᱡᱽ ᱠᱚ ᱦᱟᱛᱟᱣ ᱛᱟᱦᱮᱱᱟ ᱥᱮ ᱵᱟᱠᱚ ᱦᱟᱛᱟᱣᱟ? ᱮᱠᱷᱚᱱ ᱫᱚ ᱟᱹᱣᱨᱤ ᱠᱚ ᱦᱟᱛᱟᱣᱟ, ᱛᱟᱨᱯᱚᱨᱮ ᱠᱚ ᱦᱟᱛᱟᱣᱟ ᱥᱮ ᱠᱚ ᱪᱤᱠᱟᱹᱭᱟ, ᱠᱳᱱᱳ ᱴᱷᱤᱠ ᱛᱚ ᱮᱠᱷᱚᱱ ᱟᱹᱣᱨᱤ ᱞᱮ ᱵᱩᱡᱽ ᱫᱟᱲᱮᱭᱟᱜᱼᱟ᱾ ᱚ, ᱟᱫᱚ ᱢᱮᱱ ᱵᱟᱲᱟᱭᱮᱫ ᱜᱮᱭᱟ ᱠᱚ? ᱢᱮᱱ ᱫᱚᱠᱚ ᱢᱮᱱ ᱵᱟᱲᱟᱭᱮᱫᱟ᱾ ᱟᱪᱪᱷᱟ, ᱡᱟᱦᱟᱸ ᱵᱤᱡᱽᱞᱤ ᱠᱟᱱᱟ, ᱵᱤᱡᱽᱞᱤ ᱨᱮᱜᱩᱞᱟᱨ ᱦᱤᱡᱩᱜᱼᱟ ᱥᱮ ᱵᱟᱝ ᱦᱤᱡᱩᱜᱼᱟ? ᱵᱤᱡᱽᱞᱤ ᱫᱚ ᱨᱮᱜᱩᱞᱟᱨ ᱦᱮᱡ ᱫᱚ ᱦᱤᱡᱩᱜ ᱜᱮᱭᱟ, ᱟᱫᱚ ᱱᱚᱣᱟ ᱨᱮᱱᱟᱜ ᱫᱚ ᱫᱟᱢ ᱞᱟᱜᱟᱣ ᱞᱮᱭᱟ᱾ ᱟᱪᱪᱷᱟ, ᱵᱤᱡᱽᱞᱤ ᱨᱮᱱᱟᱜ ᱫᱟᱢ ᱞᱟᱜᱟᱣ ᱟᱯᱮ ᱠᱟᱱᱟ? ᱦᱮᱸ᱾ ᱟᱫᱚ ᱡᱮᱢᱚᱱ ᱟᱯᱮᱭᱟᱜ ᱰᱮᱢ ᱛᱮ ᱡᱟᱭᱜᱟ ᱪᱟᱞᱟᱣ ᱟᱠᱟᱱ ᱛᱟᱯᱮᱭᱟ, ᱛᱟᱨᱯᱚᱨᱮ ᱟᱯᱮ ᱚᱸᱰᱮ ᱠᱷᱚᱡ ᱯᱮ ᱚᱪᱚᱜ ᱟᱠᱟᱱᱟ, ᱴᱷᱤᱠ ᱥᱮ? ᱟᱫᱚ ᱮᱱᱛᱮ ᱨᱮᱦᱚᱸ ᱯᱷᱨᱤ ᱵᱤᱡᱽᱞᱤ ᱫᱚ ᱵᱟᱠᱚ ᱮᱢᱟ ᱯᱮ? ᱵᱟᱝ, ᱵᱟᱝᱞᱮ ᱧᱟᱢ ᱠᱟᱫᱟ᱾ ᱮᱛᱚᱦᱚᱵ ᱠᱷᱚᱡ ᱯᱷᱨᱤ ᱵᱤᱡᱽᱞᱤ ᱵᱟᱠᱚ ᱮᱢ ᱠᱟᱜ ᱯᱮ? ᱪᱮᱫ ᱠᱷᱟᱹᱛᱤᱨ ᱜᱮ ᱵᱟᱝ᱾ ᱦᱮᱸ, ᱟᱪᱪᱷᱟ, ᱢᱮᱱᱮᱫ ᱟᱹᱧ ᱡᱟᱦᱟᱸ ᱰᱮᱢ ᱠᱷᱚᱡ ᱚᱱᱟ ᱯᱮ ᱚᱸᱰᱮ ᱠᱚ ᱨᱟᱠᱟᱵ ᱠᱮᱫ ᱯᱮᱭᱟ, ᱮᱴᱟᱜ ᱥᱮᱫ ᱠᱚ ᱟᱹᱜᱩ ᱠᱮᱫ ᱯᱮᱭᱟ ᱟᱯᱮᱭᱟᱜ ᱡᱟᱭᱜᱟ ᱨᱮᱜᱮ, ᱢᱟᱱᱮ ᱟᱯᱮ ᱫᱚ ᱰᱮᱢ ᱞᱟᱹᱜᱤᱫ ᱛᱮ ᱡᱟᱭᱜᱟ ᱯᱮ ᱫᱟᱱ ᱠᱮᱜᱼᱟ, ᱵᱩᱡᱷᱟᱹᱣ ᱠᱟᱯᱮ, ᱡᱟᱭᱜᱟ ᱯᱮ ᱫᱟᱱ ᱠᱮᱜᱼᱟ᱾ ᱛᱚ ᱡᱟᱭᱜᱟ ᱫᱟᱱ ᱠᱮ ᱵᱟᱫ ᱡᱟᱦᱟᱸ ᱰᱩᱵᱩᱡ ᱮᱱ ᱛᱟᱯᱮᱭᱟ, ᱚᱱᱟ ᱵᱟᱫ ᱡᱟᱦᱟᱸᱭ ᱠᱚ ᱪᱟᱹᱠᱨᱤ ᱯᱮ ᱧᱟᱢ ᱵᱟᱲᱟ ᱞᱮᱫᱼᱟ? ᱵᱟᱝ, ᱱᱚᱰᱮᱱ ᱠᱚᱫᱚ ᱢᱤᱫᱴᱮᱱ ᱦᱚᱸ ᱵᱟᱝ᱾ ᱪᱟᱹᱠᱨᱤ ᱵᱟᱯᱮ ᱧᱟᱢ ᱠᱟᱜᱼᱟ? ᱵᱟᱝ᱾ ᱢᱟᱱᱮ ᱱᱚᱰᱮ ᱡᱮᱥᱮ ᱦᱟᱱᱛᱮ ᱨᱮᱞᱮ ᱜᱟᱞᱢᱟᱨᱟᱣ ᱮᱱᱟ, ᱛᱚ ᱚᱸᱰᱮ ᱠᱚ ᱢᱮᱱᱫᱟ 160 ᱜᱟᱱ ᱚᱲᱟᱜ ᱢᱮᱱᱟᱜ ᱞᱮᱭᱟ᱾ ᱦᱮᱸ᱾ ᱛᱤᱱᱟᱹᱜ ᱜᱟᱱ ᱢᱮᱱᱟᱜ ᱯᱮᱭᱟ? ᱦᱮᱸ, ᱤᱱᱠᱟ ᱜᱮᱞᱮ ᱦᱩᱭᱩᱜᱼᱟ, 160 ᱜᱟᱱ᱾ ᱛᱚ 160 ᱚᱲᱟᱜ ᱨᱮ ᱛᱤᱱᱟᱹᱜ ᱦᱚᱲᱟᱜ ᱪᱟᱹᱠᱨᱤ ᱢᱮᱱᱟᱜᱼᱟ ᱱᱚᱣᱟ ᱟᱛᱳ ᱨᱮ? ᱱᱚᱣᱟ ᱟᱛᱳ ᱨᱮᱫᱚ ᱮᱠᱷᱚᱱ ᱪᱟᱹᱠᱨᱤ ᱫᱚ ᱵᱟᱹᱱᱩᱜ ᱜᱮᱭᱟ᱾ ᱢᱤᱫᱴᱮᱱ ᱦᱚᱸ ᱪᱟᱹᱠᱨᱤ ᱵᱟᱹᱱᱩᱜᱼᱟ? ᱪᱟᱹᱠᱨᱤ ᱫᱚ ᱢᱤᱫᱴᱮᱱ ᱦᱚᱸ ᱵᱟᱹᱱᱩᱜᱼᱟ᱾ ᱚ, ᱰᱤᱵᱷᱤᱥᱤ ᱛᱮᱫᱚ ᱵᱟᱝ ᱧᱟᱢ ᱠᱟᱱᱟ? ᱟᱨ ᱱᱤᱝᱠᱟ ᱦᱚᱸ ᱪᱟᱹᱠᱨᱤ ᱫᱚ ᱵᱟᱹᱱᱩᱜ ᱛᱟᱠᱚᱣᱟ᱾ ᱟᱨ ᱠᱚᱞᱤᱭᱟᱨᱤ ᱪᱟᱹᱠᱨᱤ ᱢᱤᱫ ᱵᱟᱨ ᱢᱮᱱᱟᱜ ᱛᱟᱠᱚᱣᱟ? ᱦᱮᱸ, ᱢᱤᱫᱴᱮᱡ᱾ ᱟᱪᱪᱷᱟ, ᱱᱩᱭᱴᱟᱜ ᱫᱟᱫᱟ ᱥᱟᱶ ᱵᱚᱱ ᱜᱟᱞᱢᱟᱨᱟᱣᱟ ᱟᱨᱦᱚᱸ᱾ ᱦᱮᱸ, ᱟᱢᱟᱜ ᱟᱹᱛᱩ ᱧᱩᱛᱩᱢ ᱫᱚ? ᱵᱟᱜᱽᱢᱟᱨᱟ᱾ ᱚ, ᱵᱟᱜᱽᱢᱟᱨᱟ ᱢᱟ ᱱᱚᱰᱮ ᱠᱷᱚᱱ ᱥᱩᱨ ᱜᱮ ᱢᱮᱱᱟᱜᱼᱟ᱾ ᱦᱮᱸ᱾ ᱟᱨ ᱧᱩᱛᱩᱢ ᱫᱚ? ᱥᱟᱫᱷᱤᱱ ᱢᱟᱦᱟᱛᱚ᱾ ᱥᱟᱫᱷᱤᱱ ᱢᱟᱦᱟᱛᱚ᱾ ᱛᱚ ᱟᱵᱮᱱ ᱚᱸᱰᱮ ᱵᱟᱜᱽᱢᱟᱨᱟ ᱟᱛᱳ ᱨᱮ, ᱚᱸᱰᱮ ᱢᱟ ᱦᱟᱸᱜ ᱵᱟᱞᱮ ᱪᱟᱞᱟᱣ ᱟᱠᱟᱱᱟ᱾ ᱛᱚ ᱟᱨ ᱱᱚᱰᱮᱱᱟᱜ ᱦᱚᱸᱵᱮᱱ ᱵᱟᱲᱟᱭ ᱜᱮᱭᱟ ᱥᱮ ᱱᱚᱣᱟ ᱟᱨᱦᱚᱸ ᱟᱥᱯᱟᱥ ᱨᱮᱱᱟᱜ ᱜᱚᱴᱟ ᱨᱮᱱᱟᱜ ᱵᱮᱱ ᱵᱟᱲᱟᱭ ᱜᱮᱭᱟ᱾ ᱛᱚ ᱰᱤᱵᱤᱥᱤ ᱥᱮᱫ ᱠᱷᱚᱱ ᱥᱮ ᱱᱚᱣᱟ ᱯᱚᱧᱪᱟᱭᱮᱛ ᱰᱮᱢ ᱯᱟᱦᱴᱟ ᱥᱮᱫ ᱠᱷᱚᱱ ᱛᱤᱱᱟᱹᱜ ᱵᱤᱠᱟᱥ ᱦᱩᱭ ᱟᱠᱟᱱᱟ? ᱥᱩᱨ ᱛᱚ ᱥᱩᱨ ᱠᱟᱱ ᱜᱮᱭᱟ, ᱛᱚ ᱪᱮᱫ ᱦᱚᱸ ᱵᱟᱝ, ᱢᱤᱫᱴᱮᱱ ᱠᱞᱟᱵᱽ ᱵᱮᱱᱟᱣ ᱠᱟᱫᱟᱞᱮ᱾ ᱟᱪᱪᱷᱟ᱾ ᱟᱨ ᱢᱤᱫᱴᱮᱱ ᱦᱚᱲ ᱠᱚ ᱪᱟᱹᱠᱨᱤ, ᱵᱟᱥ, ᱟᱨ ᱪᱮᱫ ᱦᱚᱸ ᱵᱟᱝ᱾ ᱟᱨ ᱢᱤᱫᱴᱮᱱ ᱦᱚᱲ ᱪᱟᱹᱠᱨᱤ? ᱦᱮᱸ᱾ ᱟᱫᱚ ᱚᱱᱟ ᱪᱟᱹᱠᱨᱤ ᱫᱚ ᱚᱠᱟ ᱥᱮᱫ ᱠᱷᱚᱱ ᱧᱟᱢ ᱠᱟᱱᱟ? ᱰᱤᱵᱤᱥᱤ ᱥᱮᱫ ᱠᱷᱚᱱ? ᱰᱤᱵᱤᱥᱤ᱾ ᱟᱨ ᱵᱟᱫ ᱵᱟᱹᱠᱤ ᱛᱤᱱᱟᱹᱜ ᱚᱲᱟᱜ ᱢᱮᱱᱟᱜ ᱯᱮᱭᱟ ᱵᱟᱜᱽᱢᱟᱨᱟ ᱨᱮ? ᱦᱮᱸ, ᱛᱟᱣ 80 ᱚᱲᱟᱜ᱾ ᱟᱫᱚ 80 ᱚᱲᱟᱜ ᱨᱮ ᱢᱟᱛᱨᱚ ᱢᱤᱫᱴᱮᱱ ᱜᱮ ᱪᱟᱹᱠᱨᱤ ᱫᱚ? ᱦᱮᱸ᱾ ᱟᱨ ᱵᱤᱡᱽᱞᱤ ᱯᱷᱨᱤ ᱯᱮ ᱧᱟᱢᱮᱫ? ᱵᱟᱝ᱾ ᱛᱚ ᱟᱯᱮᱭᱟᱜ ᱡᱟᱭᱜᱟ ᱪᱟᱞᱟᱣ ᱠᱟᱱᱟ ᱱᱚᱣᱟ ᱰᱤᱵᱤᱥᱤ ᱛᱮ, ᱚᱱᱟ ᱯᱚᱧᱪᱟᱭᱮᱛ ᱰᱮᱢ ᱛᱮ ᱥᱮ ᱵᱟᱭ? ᱦᱮᱸ, ᱪᱟᱞᱟᱣ ᱠᱟᱱᱟ᱾ ᱛᱚ ᱪᱟᱞᱟᱣ ᱠᱟᱱᱟ, ᱛᱚ ᱢᱟᱱᱮ ᱡᱟᱭᱜᱟ ᱪᱟᱞᱟᱣ ᱠᱟᱱᱟ, ᱮᱱᱛᱮ ᱨᱮᱦᱚᱸ ᱵᱤᱡᱽᱞᱤ ᱫᱚ ᱯᱷᱨᱤ ᱫᱚ ᱵᱟᱯᱮ ᱧᱟᱢᱮᱜᱼᱟ᱾ ᱵᱟᱝ᱾ ᱟᱫᱚ ᱟᱢ ᱪᱮᱫ ᱢᱮᱱ ᱥᱟᱱᱟ ᱢᱮᱭᱟ ᱡᱮ ᱵᱤᱡᱽᱞᱤ ᱯᱷᱨᱤ ᱯᱮ ᱧᱟᱢᱟ ᱥᱮ? ᱦᱮᱸ, ᱟᱞᱮ ᱫᱚ ᱵᱤᱡᱽᱞᱤ ᱯᱷᱨᱤ, ᱨᱟᱥᱛᱟ ᱳᱠᱮ, ᱠᱞᱟᱵᱽ ᱮᱞᱟᱵᱽ ᱡᱚ ᱠᱩᱪ ᱦᱟᱭ, ᱣᱳ ᱥᱚᱵ ᱠᱟᱨᱱᱟ ᱦᱳᱜᱟ, ᱣᱳᱦᱤ ᱵᱳᱞ ᱫᱤᱭᱟ ᱛᱚ ᱜᱟᱱᱫᱷᱤ ᱡᱤ, ᱛᱚ ᱜᱟᱱᱫᱷᱤ ᱛᱚ ᱱᱟᱦᱤ ᱦᱟᱭ ᱟᱵᱷᱤ᱾ ᱦᱟᱸ᱾ ᱣᱳ ᱡᱚᱵ ᱩᱫᱵᱳᱫᱷᱚᱱ ᱠᱤᱭᱟ ᱛᱷᱟ, ᱡᱚᱣᱟᱦᱚᱨᱞᱟᱞ ᱱᱮᱦᱨᱩ ᱛᱚ ᱵᱳᱞ ᱜᱟᱭᱟ ᱛᱷᱟ, ᱡᱚᱵ ᱟᱥᱯᱟᱥ ᱠᱚ ᱜᱟᱸᱣ ᱠᱚ ᱯᱷᱨᱤ, ᱪᱟᱠᱨᱤ ᱵᱷᱤ ᱛᱚ ᱫᱩ ᱪᱟᱨ ᱴᱷᱚ ᱢᱤᱞᱮᱜᱟ, ᱟᱨ ᱵᱤᱡᱽᱞᱤ ᱯᱷᱨᱤ ᱢᱤᱞᱮᱜᱟ, ᱯᱟᱱᱤ ᱯᱷᱨᱤ ᱢᱤᱞᱮᱜᱟ᱾ ᱟᱪᱪᱷᱟ᱾ ᱠᱤᱱᱛᱩ ᱫᱤᱭᱟ ᱱᱟᱦᱤ᱾ ᱟᱪᱪᱷᱟ᱾ ᱣᱳ ᱡᱚ ᱵᱩᱫᱷᱱᱤ ᱢᱚᱭᱫᱟᱱ ᱡᱚ ᱵᱷᱳᱴ ᱠᱤᱭᱟ, ᱭᱟ ᱡᱚ ᱩᱫᱵᱳᱫᱷᱚᱱ ᱠᱤᱭᱟ ᱛᱷᱟ, ᱛᱚ ᱩᱥᱠᱮ ᱞᱤᱭᱮ ᱦᱟᱢ ᱞᱳᱜ ᱠᱚ ᱠᱩᱪ ᱱᱟᱦᱤ ᱦᱟᱭ᱾ ᱣᱳ ᱛᱚ ᱵᱷᱩᱨᱠᱩᱱᱰᱟ ᱠᱟ ᱛᱷᱟ, ᱞᱮᱠᱤᱱ ᱦᱟᱢ ᱞᱳᱜ ᱥᱩᱱᱟ ᱛᱷᱟ, ᱪᱷᱳᱴᱟ ᱵᱟᱪᱪᱟ ᱛᱷᱟ, ᱞᱮᱠᱤᱱ ᱠᱩᱪ ᱱᱟᱦᱤ ᱦᱩᱣᱟ᱾ ᱟᱨ ᱡᱚ ᱦᱟᱢ ᱞᱳᱜ ᱜᱟᱸᱣ ᱮᱠ ᱟᱫᱢᱤ ᱱᱚᱠᱨᱤ ᱢᱤᱞᱟ᱾ ᱟᱨ ᱪᱟᱠᱚᱞᱫᱟ ᱯᱷᱤᱨ ᱥᱟᱭᱤᱰ ᱢᱮ ᱜᱨᱟᱢ ᱦᱟᱭ, ᱣᱳ ᱵᱷᱤ ᱮᱠ ᱟᱫᱢᱤ ᱪᱟᱠᱨᱤ ᱢᱤᱞᱟ, ᱟᱨ ᱵᱟᱫ ᱵᱟᱠᱤ ᱠᱳᱭ ᱱᱟᱦᱤ ᱦᱟᱭ᱾ चेक पोस्ट नहीं। अच्छा, अभी भी तो डीवीसी का काम चल रहा है और जैसे डैम का भी काम चल रहा है, क्योंकि डैम से अभी भी तो बिजली को तो उत्पादन हो रहा है, हाँ। बनाया जा रहा है। हाँ। तो अभी भी तो सरकार का तो डैम से इनकम हो रहा है। हो रहा है, हाँ। लेकिन आप लोग को नहीं दिया जाए। नहीं, नहीं, काहे नहीं दिया? वही तो मतलब है कि बांधा दिया, तुम्हारा जमीन हम उत्पादन करेगा, तुम लोग को यही देगा, वही देगा, यही फ्री होगा, कुछ नहीं दिया है। वो रास्ता थोड़ा बना दिया, एक ठो बागमारा में क्लब बना दिया, और एक ठो आदमी को बागमारा को दिया चाकरी नौकरी, बोलो हरि महतो को, और वो किसी चाकरी नौकरी नहीं, कुछ मिला। जमीन को उपा दिया, तुम लोग रात बता दिया, अपना अपना जायगा में यहाँ पहाड़ से आ गया, उसके घर दर बनाया हम लोग, ऐसा हो गया। ᱟᱪᱪᱷᱟ, ᱴᱷᱤᱠ ᱜᱮᱭᱟ, ᱟᱨᱦᱚᱸ ᱢᱤᱫ ᱵᱟᱨ ᱥᱟᱞᱟᱜ ᱵᱚ ᱜᱟᱞᱢᱟᱨᱟᱣ᱾ ᱢᱮᱱᱮᱫ ᱞᱤᱧ, ᱱᱚᱣᱟ ᱠᱚᱨᱮ ᱛᱤᱱᱟᱹᱜ ᱜᱟᱱ ᱥᱠᱩᱞ ᱢᱮᱱᱟᱜᱼᱟ? ᱥᱠᱩᱞ ᱱᱤᱭᱟᱹ ᱠᱚᱨᱮ ᱫᱚ ᱵᱟᱱᱟᱨ ᱟᱹᱛᱩ ᱨᱮ ᱵᱟᱜᱽᱢᱟᱨᱟ ᱨᱮᱦᱚᱸ ᱢᱮᱱᱟᱜᱼᱟ, ᱟᱞᱮ ᱥᱤᱞᱤ ᱨᱮᱦᱚᱸ ᱢᱮᱱᱟᱜᱼᱟ, ᱡᱩᱱᱤᱭᱟᱨ ᱨᱮᱦᱚᱸ ᱢᱮᱱᱟᱜᱼᱟ, ᱢᱟᱱᱮ ᱦᱟᱭ ᱥᱠᱩᱞ ᱦᱚᱸ ᱢᱮᱱᱟᱜᱼᱟ ᱟᱨ ᱯᱨᱟᱭᱢᱟᱨᱤ ᱥᱠᱩᱞ ᱦᱚᱸ ᱢᱮᱱᱟᱜᱼᱟ᱾ ᱟᱨ ᱥᱠᱩᱞ ᱨᱮ ᱵᱷᱟᱹᱜᱤ ᱯᱟᱲᱦᱟᱭ ᱦᱩᱭᱩᱜᱼᱟ? ᱴᱤᱪᱟᱨ ᱠᱚ ᱛᱤᱱᱟᱹᱜ ᱜᱟᱱ ᱢᱮᱱᱟᱜ ᱠᱚᱣᱟ? ᱴᱤᱪᱟᱨ ᱛᱮᱜᱮ ᱠᱚᱢ ᱢᱮᱱᱟᱜ ᱠᱚᱣᱟ, ᱦᱟᱭ ᱥᱠᱩᱞ ᱨᱮᱫᱚ ᱠᱚᱢ ᱢᱮᱱᱟᱜ ᱠᱚᱣᱟ ᱴᱤᱪᱟᱨ᱾ ᱢᱚᱴᱟᱢᱩᱴᱤ ᱯᱟᱲᱦᱟᱣ ᱦᱩᱭᱩᱜ, ᱠᱷᱩᱵ ᱵᱷᱟᱹᱜᱤ ᱫᱚ ᱯᱟᱲᱦᱟᱣ ᱫᱚ ᱵᱟᱝ ᱦᱩᱭᱩᱜᱼᱟ᱾ ᱵᱷᱟᱜᱮ ᱦᱩᱭᱩᱜᱼᱟ, ᱵᱷᱟᱜᱮ᱾ ᱟᱨ ᱥᱟᱱᱛᱟᱲᱤ ᱛᱮ ᱯᱟᱲᱦᱟᱣ ᱦᱩᱭᱩᱜ ᱜᱮᱭᱟ ᱥᱮ ᱵᱟᱝ? ᱵᱟᱝ ᱦᱩᱭᱩᱜᱼᱟ, ᱚᱱᱟ ᱢᱟᱱᱮ ᱤᱭᱟᱹ ᱪᱟᱹᱞᱩᱜ ᱠᱟᱱᱟ, ᱯᱨᱳᱜᱨᱟᱢ ᱪᱟᱹᱞᱩᱜ ᱠᱟᱱᱟ ᱡᱮ ᱥᱟᱱᱛᱟᱲᱤ ᱛᱮ ᱯᱟᱲᱦᱟᱣ ᱨᱮᱱᱟᱜ ᱵᱮᱵᱚᱥᱛᱷᱟ ᱵᱮᱱᱟᱣ ᱢᱮᱱᱛᱮ᱾ ᱟᱪᱪᱷᱟ, ᱟᱪᱪᱷᱟ, ᱴᱷᱤᱠ ᱜᱮᱭᱟ ᱫᱟᱫᱟ᱾ ᱛᱚ ᱱᱤᱛᱚᱜ ᱢᱮᱱᱟᱜ ᱵᱚᱱᱟ ᱱᱚᱣᱟ ᱥᱤᱣᱞᱤᱵᱟᱲᱤ ᱟᱹᱛᱩ ᱨᱮᱱᱟᱜ ᱢᱟᱹᱡᱷᱤ ᱛᱷᱟᱱ ᱴᱷᱮᱱ᱾ ᱟᱨ ᱱᱚᱜᱼᱚ ᱱᱤᱭᱟᱹ ᱫᱚ ᱢᱟᱹᱡᱷᱤ ᱛᱷᱟᱱ ᱠᱟᱱᱟ, ᱟᱯᱮ ᱯᱮ ᱧᱮᱞ ᱫᱟᱲᱮᱭᱟᱜᱼᱟ᱾ ᱱᱚᱣᱟ ᱢᱟᱹᱡᱷᱤ ᱛᱷᱟᱱ ᱠᱟᱱᱟ, ᱚᱱᱮ ᱚᱸᱰᱮ ᱵᱚᱸᱜᱟ ᱛᱷᱟᱱ ᱠᱟᱱᱟ, ᱡᱟᱦᱟᱸ ᱴᱷᱮᱡ ᱠᱚ ᱵᱚᱸᱜᱟᱭᱟ᱾ ᱟᱨ ᱱᱚᱰᱮ ᱫᱚ ᱪᱟᱛᱷᱟᱞ ᱞᱮᱠᱟ ᱦᱚᱸ ᱵᱩᱡᱷᱟᱹᱜ ᱠᱟᱱᱟ, ᱥᱮ ᱡᱟᱦᱟᱸᱭ ᱠᱚ ᱦᱮᱡ ᱞᱮᱱᱠᱷᱟᱡ ᱵᱟᱠᱚ ᱵᱩᱡᱷᱟᱹᱣ ᱫᱟᱲᱮᱭᱟᱜᱼᱟ ᱡᱮ ᱱᱚᱣᱟ ᱫᱚ ᱢᱟᱹᱡᱷᱤ ᱛᱷᱟᱱ ᱠᱟᱱᱟ᱾ ᱟᱨ ᱱᱚᱰᱮ ᱡᱟᱦᱟᱸᱭ ᱢᱮᱱᱟᱭᱟ, ᱱᱩᱭ ᱜᱮ ᱱᱚᱣᱟ ᱥᱤᱣᱞᱤᱵᱟᱲᱤ ᱟᱹᱛᱩ ᱨᱮᱱ ᱢᱟᱹᱡᱷᱤ ᱦᱟᱲᱟᱢ ᱠᱟᱱᱟᱭ᱾ ᱵᱟᱵᱟ, ᱟᱹᱵᱤᱱᱟᱜ ᱧᱩᱛᱩᱢ ᱫᱚ? ᱢᱚᱧᱡᱩᱲᱟ ᱢᱩᱨᱢᱩ᱾ ᱢᱚᱧᱡᱩᱲᱟ ᱢᱩᱨᱢᱩ᱾ ᱟᱪᱪᱷᱟ, ᱱᱚᱣᱟ ᱧᱮᱞᱮᱫᱼᱟ ᱞᱮ ᱡᱮ ᱢᱟᱹᱡᱷᱤ ᱛᱷᱟᱱ, ᱡᱮᱢᱚᱱ ᱮᱭᱥᱮ ᱫᱚ ᱧᱮᱞᱛᱮ ᱵᱩᱡᱷᱟᱹᱜ ᱠᱟᱱᱟ ᱡᱮ ᱱᱚᱣᱟ ᱫᱚ ᱪᱟᱛᱷᱟᱞ ᱠᱟᱱᱟ, ᱡᱟᱦᱟᱸ ᱪᱟᱵᱩᱛᱨᱟ ᱠᱟᱱᱟ᱾ ᱱᱚᱣᱟ ᱫᱚ ᱛᱤᱱᱟᱹᱜ ᱫᱤᱱ ᱠᱷᱚᱱ ᱢᱮᱱᱟᱜ ᱛᱟᱯᱮᱭᱟ? ᱱᱚᱣᱟ ᱢᱟᱱᱮ ᱪᱟᱛᱷᱟᱞ ᱢᱟᱱᱮ ᱦᱩᱭᱱᱟ ᱛᱤᱱᱟᱹᱜ, 60-70 ᱵᱚᱪᱷᱚᱨ᱾ 60-70? ᱦᱮᱸ, ᱤᱧ ᱵᱟᱹᱯᱩ ᱛᱟᱦᱮᱸ ᱠᱷᱚᱱ ᱢᱮᱱᱟᱜᱼᱟ ᱦᱳ᱾ ᱟᱪᱪᱷᱟ, ᱱᱚᱣᱟ ᱢᱟᱹᱡᱷᱤ ᱛᱷᱟᱱ ᱟᱹᱰᱤ ᱫᱤᱱ ᱠᱷᱚᱱ ᱜᱮ ᱢᱮᱱᱟᱜᱼᱟ? 60-70 ᱵᱚᱪᱷᱚᱨ᱾ ᱦᱮᱸ, ᱟᱫᱚ ᱱᱤᱛᱚᱜ ᱫᱷᱟᱹᱵᱤᱡ ᱱᱚᱣᱟ ᱨᱮ ᱚᱲᱟᱜ ᱫᱚ ᱪᱤᱠᱟᱹᱛᱮ ᱵᱟᱭ ᱦᱩᱭ ᱫᱟᱲᱮ ᱠᱟᱫᱟ? ᱟᱫᱚ ᱟᱞᱮ ᱫᱚ ᱴᱟᱠᱟ ᱯᱚᱭᱥᱟ ᱵᱟᱹᱱᱩᱜ ᱛᱟᱞᱮᱭᱟ᱾ ᱵᱟᱹᱱᱩᱜ ᱛᱟᱞᱮᱭᱟ᱾ ᱟᱪᱪᱷᱟ ᱵᱟᱵᱟ, ᱱᱚᱣᱟ ᱫᱚ DVC area ᱠᱟᱱᱟ᱾ ᱦᱮᱸ, ᱱᱚᱣᱟ ᱯᱚᱧᱪᱟᱭᱮᱛ ᱰᱮᱢ ᱛᱮ ᱟᱯᱮᱭᱟᱜ ᱡᱟᱭᱜᱟ ᱠᱚᱦᱚᱸ ᱤᱭᱟᱹ ᱠᱟᱱᱟ? ᱪᱟᱞᱟᱣ ᱠᱟᱱᱟ, ᱪᱟᱞᱟᱣ ᱠᱟᱱᱟ᱾ ᱪᱟᱞᱟᱣ ᱠᱟᱱᱟ᱾ ᱦᱮᱸ, ᱪᱟᱞᱟᱣ ᱠᱟᱱᱟ᱾ ᱛᱚ DVC ᱥᱮᱫ ᱠᱷᱚᱱ ᱪᱮᱫ ᱠᱚᱯᱮ ᱧᱟᱢᱮᱫᱼᱟ? ᱵᱟᱝ, LAC ᱥᱮᱫ ᱠᱷᱚᱱ ᱠᱤᱪᱷᱩ ᱵᱟᱞᱮ ᱧᱟᱢ ᱠᱟᱫᱟ᱾ ᱟᱪᱪᱷᱟ, ᱱᱚᱣᱟ ᱡᱟᱦᱟᱸ ᱢᱟᱹᱡᱷᱤ ᱛᱷᱟᱱ ᱠᱟᱱᱟ, ᱛᱚ ᱱᱚᱣᱟ ᱞᱟᱹᱜᱤᱫ ᱛᱮᱦᱚᱸ ᱡᱩᱫᱤ ᱯᱮ ᱢᱮᱱ ᱞᱮᱠᱷᱟᱡ ᱛᱚᱯᱮ ᱧᱟᱢ ᱠᱮ ᱜᱮᱭᱟ ᱚᱱᱛᱮ ᱠᱷᱚᱱ? ᱦᱮᱸ, ᱧᱟᱢ ᱫᱚ ᱧᱟᱢ ᱜᱮ, ᱟᱫᱚ ᱚᱱᱟ ᱠᱚ ᱟᱫᱚ ᱚᱱᱛᱮ ᱫᱚ ᱵᱟᱞᱮ ᱤᱭᱟᱹ ᱫᱟᱲᱮ ᱠᱟᱫᱟ᱾ ᱢᱤᱫᱴᱮᱱ ᱵᱟᱹᱵᱩ ᱢᱮᱱᱟᱭ ᱛᱟᱞᱮᱭᱟ᱾ ᱟᱪᱪᱷᱟ, ᱩᱱᱤ ᱯᱮ ᱢᱮᱱ ᱠᱟᱣᱫᱮᱭᱟ ᱥᱮ ᱪᱮᱫ? ᱦᱮᱸ, ᱦᱮᱸ, ᱦᱮᱸ᱾ ᱟᱫᱚ ᱪᱮᱫ ᱮ ᱢᱮᱱ ᱠᱟᱫᱟ? ᱠᱚᱨᱟᱣ ᱯᱮᱭᱟᱹᱧ᱾ ᱟᱨ ᱡᱟᱦᱟᱸᱭ ᱠᱚ, ᱡᱟᱦᱟᱸᱭ ᱱᱮᱛᱟ ᱠᱚ ᱦᱤᱡᱩᱜ ᱛᱟᱦᱮᱱᱟ, ᱦᱮᱸ, ᱩᱱᱠᱩ ᱠᱚ ᱵᱟᱯᱮ ᱢᱮᱱ ᱵᱟᱲᱟ ᱟᱠᱚᱣᱟ ᱡᱮ ᱱᱚᱰᱮ DVC ᱛᱮ ᱟᱞᱮᱭᱟᱜ ᱡᱟᱭᱜᱟ ᱪᱟᱞᱟᱣ ᱠᱟᱱᱟ, ᱛᱚ ᱟᱞᱮ ᱧᱟᱢ ᱦᱚᱪᱚ ᱞᱮᱯᱮ, ᱡᱮᱭᱥᱮ ᱢᱟᱹᱡᱷᱤ ᱛᱷᱟᱱ ᱵᱟᱹᱱᱩᱜ ᱛᱟᱞᱮᱭᱟ, ᱚᱱᱟ ᱥᱟᱶᱛᱮ ᱟᱞᱮᱭᱟᱜ ᱚᱲᱟᱜ ᱵᱟᱹᱱᱩᱜ ᱛᱟᱞᱮᱭᱟ, ᱦᱮᱸ, ᱚᱱᱟ ᱥᱟᱶᱛᱮ ᱥᱠᱩᱞ ᱠᱚ, ᱚᱱᱟ ᱠᱚ ᱵᱟᱹᱱᱩᱜ ᱛᱟᱞᱮᱭᱟ, ᱛᱚ ᱵᱟᱯᱮ ᱢᱮᱱ ᱵᱟᱲᱟ ᱟᱠᱚᱣᱟ? ᱥᱠᱩᱞ ᱠᱚᱫᱚ ᱦᱩᱭ ᱠᱟᱱ ᱛᱟᱞᱮᱭᱟ, ᱥᱚᱵ ᱠᱤᱪᱷᱩ ᱠᱚ, ᱦᱟᱭ ᱥᱠᱩᱞ, ᱯᱨᱟᱭᱢᱟᱨᱤ ᱥᱠᱩᱞ, ᱥᱚᱵ ᱠᱤᱪᱷᱩ ᱦᱩᱭ ᱠᱟᱱᱟ᱾ ᱟᱪᱪᱷᱟ, ᱚᱱᱟ ᱫᱚ DVC ᱥᱮᱫ ᱠᱷᱚᱱ ᱦᱩᱭ ᱠᱟᱱᱟ ᱥᱮ ᱚᱠᱟ ᱥᱮᱫ? ᱦᱮᱸ, ᱱᱚᱣᱟ ᱟᱵᱚ ᱱᱤᱛᱚᱜ ᱨᱮ ᱟᱞᱮ ᱫᱚ ᱚᱱᱟ ᱯᱩᱨᱩᱞᱤᱭᱟᱹ ᱠᱷᱚᱱ᱾ ᱦᱮᱸ᱾ ᱯᱩᱨᱩᱞᱤᱭᱟᱹ ᱠᱷᱚᱱ᱾ ᱟᱨ ᱯᱩᱨᱩᱞᱤᱭᱟᱹ ᱠᱷᱚᱱ ᱢᱟᱱᱮ ᱥᱚᱨᱠᱟᱨ ᱥᱮᱫ ᱠᱷᱚᱱ ᱦᱩᱭ ᱠᱟᱱᱟ, ᱢᱟᱱᱮ DVC ᱥᱮᱫ ᱠᱷᱚᱱ ᱫᱚ ᱡᱟᱦᱟᱱᱟᱜ ᱫᱚ ᱵᱟᱯᱮ ᱧᱟᱢᱟ? ᱵᱟᱝ ᱦᱩᱭ ᱠᱟᱱᱟ᱾ ᱦᱮᱸ᱾ ᱟᱨ ᱱᱚᱣᱟ ᱥᱤᱣᱞᱤᱵᱟᱲᱤ ᱟᱹᱛᱩ ᱨᱮᱜᱮ ᱧᱮᱞ ᱫᱟᱲᱮᱭᱟᱜ ᱵᱚᱱ ᱱᱚᱣᱟ ᱟᱹᱛᱩ ᱨᱮᱱᱟᱜ ᱟᱹᱰᱤ ᱜᱟᱱ ᱡᱟᱭᱜᱟ, ᱡᱟᱦᱟᱸ ᱰᱤᱵᱤᱥᱤ ᱥᱮ ᱡᱟᱦᱟᱸ ᱵᱚᱱ ᱢᱮᱱ ᱫᱟᱲᱮᱭᱟᱜᱼᱟ ᱯᱚᱧᱪᱟᱭᱮᱛ ᱰᱮᱢ ᱨᱮᱱᱟᱜ ᱫᱟᱜ ᱛᱮ ᱡᱟᱦᱟᱸ ᱤᱭᱟᱹᱣ ᱟᱠᱟᱱ ᱛᱟᱠᱚᱣᱟ, ᱚᱸᱰᱮ ᱰᱩᱵᱩᱡ ᱟᱠᱟᱱ ᱛᱟᱠᱚᱣᱟ᱾ ᱛᱚ ᱮᱱᱛᱮ ᱨᱮᱦᱚᱸ ᱱᱚᱰᱮ ᱵᱚᱱ ᱜᱟᱞᱢᱟᱨᱟᱣᱮᱫᱼᱟ ᱡᱮ ᱟᱹᱰᱤ ᱜᱟᱱ ᱱᱩᱠᱩᱣᱟᱜ ᱪᱮᱫ ᱦᱚᱸ ᱵᱤᱠᱟᱥ ᱵᱟᱝ ᱦᱩᱭ ᱠᱟᱱᱟ, ᱪᱮᱫ ᱦᱚᱸ ᱱᱩᱠᱩᱣᱟᱜ ᱞᱟᱦᱟᱱᱛᱤ ᱵᱟᱝ ᱦᱩᱭ ᱠᱟᱱᱟ᱾ ᱛᱚ ᱱᱚᱰᱮ ᱢᱤᱫᱴᱮᱱ ᱢᱮᱱᱟᱭᱟ, ᱵᱟᱹᱯᱩ ᱦᱟᱲᱟᱢ ᱢᱮᱱᱟᱭᱟ, ᱛᱚ ᱩᱱᱤ ᱜᱮᱵᱚᱱ ᱠᱩᱞᱤᱭᱮᱭᱟ᱾ ᱛᱚ ᱱᱚᱜᱼᱚ ᱱᱤᱭᱟᱹ ᱫᱚ ᱩᱱᱤᱭᱟᱜ ᱚᱲᱟᱜ ᱠᱟᱱ ᱜᱮᱭᱟ, ᱧᱮᱞ ᱫᱟᱲᱮᱭᱟᱜ ᱵᱚᱱ ᱚᱠᱟ ᱞᱮᱠᱟ ᱱᱩᱭᱟᱜ ᱱᱤᱛᱚᱜ ᱨᱟᱹᱯᱩᱫ ᱟᱠᱟᱱᱟ, ᱦᱟᱥᱟ ᱠᱟᱱ ᱛᱟᱦᱮᱸ ᱠᱟᱱ ᱛᱟᱭᱟ, ᱚᱱᱟ ᱦᱚᱸ ᱞᱟᱸᱫᱩᱲ ᱟᱠᱟᱱᱟ, ᱦᱟᱱᱛᱮ ᱨᱮ ᱤᱴᱟᱹ ᱢᱮᱱᱟᱜᱼᱟ᱾ ᱛᱚ ᱠᱟᱠᱟ, ᱟᱢᱟᱜ ᱧᱩᱛᱩᱢ ᱫᱚ? ᱨᱮᱢᱥᱮ ᱢᱟᱨᱰᱤ᱾ ᱪᱮᱫ ᱢᱟ? ᱨᱮᱢᱥᱮ ᱢᱟᱨᱰᱤ᱾ ᱟᱪᱪᱷᱟ, ᱟᱪᱪᱷᱟ᱾ ᱨᱮᱢᱥᱮ ᱢᱟᱨᱰᱤ᱾ ᱨᱟᱢᱥᱮ ᱢᱟᱨᱰᱤ᱾ ᱦᱮᱸ᱾ ᱛᱚ ᱱᱚᱜᱼᱚᱭ ᱟᱢᱟᱜ ᱚᱲᱟᱜ ᱞᱮ ᱧᱮᱞᱮᱫᱼᱟ, ᱱᱚᱣᱟ ᱫᱷᱟᱹᱥᱩᱲ ᱟᱠᱟᱱᱟ᱾ ᱛᱚ ᱱᱤᱛᱚᱜ ᱫᱷᱟᱹᱵᱤᱡ ᱪᱤᱠᱟᱹᱛᱮ ᱥᱚᱨᱠᱟᱨ ᱥᱮᱫ ᱠᱷᱚᱱ ᱥᱮ ᱰᱤᱵᱤᱥᱤ ᱥᱮᱫ ᱠᱷᱚᱱ ᱵᱟᱢ ᱧᱟᱢ ᱠᱟᱜᱼᱟ? ᱵᱟᱭ ᱧᱟᱢ ᱠᱟᱫᱟ᱾ ᱵᱟᱭ ᱧᱟᱢ ᱠᱟᱫᱟ᱾ ᱟᱫᱚ ᱪᱤᱠᱟᱹᱭᱟ? ᱟᱫᱚ ᱟᱢ ᱞᱮᱠᱟ ᱢᱤᱫᱴᱮᱡ ᱦᱤᱡᱩᱜ ᱠᱟᱱᱟ, ᱮᱢᱟᱢᱟᱹᱧ, ᱩᱱᱤ ᱢᱮᱱᱟ, ᱟᱢ ᱦᱤᱡᱩᱜ ᱠᱟᱱᱟ, ᱮᱢᱟᱢᱟᱹᱧ᱾ ᱚᱠᱚᱭ ᱧᱟᱢ ᱞᱮᱫᱟ? ᱦᱮᱸ, ᱟᱫᱚ ᱡᱟᱦᱟᱸ ᱛᱤᱥ ᱱᱚᱣᱟ ᱵᱟᱵᱚᱫ ᱛᱮ ᱵᱟᱢ ᱢᱮᱱ ᱟᱠᱟᱫ ᱠᱚᱣᱟ ᱱᱩᱠᱩ? ᱢᱮᱱ ᱠᱚ ᱢᱮᱱ ᱜᱮᱭᱟ, ᱟᱢ ᱞᱮᱠᱟ ᱠᱚ ᱢᱮᱱ ᱫᱟ ᱠᱚ, ᱮᱢᱟᱢ ᱞᱮ, ᱮᱢᱟᱢ ᱞᱮ, ᱚᱠᱚᱭ ᱠᱚ ᱮᱢᱟᱹᱧ ᱠᱟᱱᱟ? ᱟᱫᱚ ᱚᱠᱚᱭᱮ ᱢᱮᱱ ᱟᱠᱟᱫ ᱠᱚᱣᱟ? ᱟᱭᱢᱟ ᱯᱟᱹᱴᱤ ᱦᱤᱡᱩᱜ ᱠᱟᱱᱟ᱾ ᱟᱭᱢᱟ ᱯᱟᱹᱴᱤ ᱢᱟᱱᱮ ᱪᱮᱫ? ᱨᱟᱡᱽᱱᱤᱛᱤᱠ ᱯᱟᱹᱴᱤ, ᱱᱩᱠᱩ ᱱᱮᱛᱟ ᱠᱚᱢ ᱢᱮᱱ ᱟᱠᱟᱫ ᱠᱚᱣᱟ? ᱦᱮᱸ, ᱱᱮᱛᱟ ᱜᱮ ᱢᱤᱫᱴᱮᱡ ᱪᱟᱹᱞᱩᱜ ᱠᱟᱱᱟ ᱤᱭᱟᱹ, ᱢᱩᱠᱷᱭᱚᱢᱚᱱᱛᱨᱤ ᱟᱨ ᱯᱨᱚᱫᱷᱟᱱᱢᱚᱱᱛᱨᱤ, ᱚᱠᱚᱭ ᱢᱮᱛᱟᱭ ᱦᱚᱲ ᱫᱚ? ᱟᱪᱪᱷᱟ᱾ ᱟᱢᱮᱢ ᱢᱮᱱᱟ, ᱩᱱᱤᱭ ᱢᱮᱱᱟ, ᱟᱢ ᱢᱮᱱᱟ, ᱟᱢ ᱪᱮᱫ ᱢᱮᱱᱟᱭ ᱫᱚ? ᱦᱮᱸ? ᱢᱮᱱᱟᱭ, ᱧᱮᱞ ᱫᱟ, ᱧᱮᱞ ᱵᱟᱢ ᱧᱮᱞ ᱫᱟ? ᱦᱮᱸ, ᱦᱮᱸ᱾ ᱟᱨ ᱢᱮᱱᱟᱭ ᱢᱮ, ᱧᱮᱞᱮᱧ ᱠᱟᱱᱟ᱾ ᱤᱧ ᱜᱤᱫᱽᱨᱟᱹ ᱟᱭᱢᱟ ᱛᱤᱧ, ᱵᱟᱨᱭᱟ ᱜᱤᱫᱽᱨᱟᱹ ᱛᱤᱧ, ᱟᱨ ᱜᱚᱲᱚᱢ ᱠᱚᱲᱟ ᱢᱤᱫ ᱯᱟᱞ ᱛᱤᱧ᱾ ᱟᱨ ᱫᱩᱥᱨᱟᱹ ᱨᱮᱱ ᱚᱲᱟᱜ ᱫᱚ ᱱᱚᱰᱮ ᱤᱧ ᱪᱤᱠᱟᱹ ᱠᱚᱣᱟ? ᱚᱱᱠᱟᱧ ᱫᱚᱦᱚ ᱠᱟᱜ, ᱡᱟᱦᱟᱸ ᱞᱮᱠᱟᱧ ᱫᱚᱦᱚ ᱠᱟᱜ ᱠᱚᱣᱟ᱾ ᱦᱮᱸ? ᱪᱤᱠᱟᱹ ᱠᱚᱣᱟᱧ? ᱛᱚ ᱥᱚᱨᱠᱟᱨ ᱥᱮᱫ ᱠᱷᱚᱱ ᱫᱚ ᱢᱤᱫᱴᱮᱱ ᱦᱚᱸ ᱚᱲᱟᱜ ᱫᱚ ᱵᱟᱝ? ᱵᱟᱧ ᱧᱟᱢ ᱠᱟᱫᱟ, ᱵᱟᱝ, ᱵᱟᱝ, ᱵᱟᱝ᱾ ᱛᱚ ᱱᱚᱜᱼᱚᱭ ᱵᱚᱱ ᱧᱮᱞ ᱫᱟᱲᱮᱭᱟᱜᱼᱟ, ᱱᱚᱛᱮ ᱦᱤᱡᱩᱜ ᱢᱮ᱾ ᱱᱚᱜᱼᱚᱭ ᱵᱚᱱ ᱧᱮᱞ ᱫᱟᱲᱮᱭᱟᱜᱼᱟ, ᱱᱚᱝᱠᱟ ᱱᱩᱭᱟᱜ ᱚᱲᱟᱜ ᱞᱟᱸᱫᱩᱲ ᱟᱠᱟᱱᱟ᱾ ᱛᱟᱨᱯᱚᱨᱮ ᱚᱱᱮ ᱠᱷᱟᱯᱨᱟ ᱠᱚᱯᱮ ᱧᱮᱞ ᱫᱟᱲᱮᱭᱟᱜᱼᱟ, ᱤᱱᱠᱟᱹ ᱜᱮ ᱫᱚᱦᱚ ᱠᱟᱫᱟ, ᱵᱟᱭ ᱵᱮᱱᱟᱣ ᱫᱟᱲᱮ ᱠᱟᱫᱟ᱾ ᱛᱚ ᱱᱚᱜᱼᱚ ᱱᱤᱭᱟᱹ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ ᱡᱮ ᱱᱚᱣᱟ ᱯᱚᱧᱪᱟᱭᱮᱛ ᱰᱮᱢ ᱛᱮ ᱡᱟᱦᱟᱸ ᱟᱹᱛᱩ ᱨᱮᱱᱟᱜ ᱡᱟᱭᱜᱟ ᱰᱩᱵᱩᱡ ᱟᱠᱟᱱᱟ, ᱚᱱᱟ ᱟᱹᱛᱩ ᱨᱮᱱᱟᱜ ᱠᱟᱛᱷᱟ ᱜᱮ ᱱᱚᱜᱼᱚ ᱱᱚᱝᱠᱟ, ᱚᱱᱟ ᱟᱹᱛᱩ ᱨᱮᱱᱟᱜ ᱢᱟᱱᱮ ᱚᱵᱚᱥᱛᱷᱟ ᱜᱮ ᱩᱱᱟᱹᱜ ᱠᱷᱟᱨᱟᱯ᱾ ᱛᱚ ᱟᱵᱚ ᱡᱮᱥᱮ ᱵᱚᱱ ᱧᱮᱞ ᱮᱫᱟ ᱱᱤᱛᱚᱜ ᱟᱹᱰᱤᱜᱟᱱ ᱡᱟᱭᱜᱟ ᱨᱮ ᱟᱵᱚ ᱡᱟᱭᱜᱟ ᱠᱚ ᱨᱮᱡ ᱮᱫ ᱵᱚᱱᱟ, ᱟᱹᱰᱤᱜᱟᱱ ᱡᱟᱭᱜᱟ ᱨᱮ ᱯᱷᱮᱠᱴᱨᱤ ᱠᱚ ᱵᱟᱹᱭᱥᱟᱹᱣ ᱞᱟᱹᱜᱤᱫᱚᱜ ᱠᱟᱱᱟ, ᱥᱮ ᱟᱨᱦᱚᱸ ᱠᱟᱨᱠᱷᱟᱱᱟ ᱠᱚ ᱮᱴᱟᱜ, ᱥᱮ ᱟᱨᱦᱚᱸ ᱵᱚᱦᱩᱛ ᱠᱤᱪᱷᱩ ᱞᱟᱹᱜᱤᱫ ᱛᱮ ᱟᱵᱚ ᱡᱟᱭᱜᱟ ᱠᱚ ᱨᱮᱡ ᱮᱫ ᱵᱚᱱᱟ᱾ ᱢᱮᱱᱠᱷᱟᱱ ᱚᱸᱰᱮ ᱚᱸᱰᱮ ᱠᱚ ᱢᱮᱱᱮᱫᱼᱟ ᱡᱮ ᱰᱮᱵᱷᱞᱚᱯᱢᱮᱱᱴ ᱦᱩᱭᱩᱜᱼᱟ, ᱚᱸᱰᱮ ᱵᱤᱡᱽᱞᱤ ᱯᱮ ᱧᱟᱢᱟ, ᱥᱮ ᱟᱨᱦᱚᱸ ᱟᱹᱰᱤ ᱨᱚᱠᱚᱢᱟᱜ, ᱟᱨᱦᱚᱸ ᱪᱟᱹᱠᱨᱤ ᱵᱟᱹᱠᱨᱤ ᱦᱩᱭᱩᱜ ᱛᱟᱯᱮᱭᱟ, ᱱᱚᱣᱟ ᱠᱚᱠᱚ ᱢᱮᱱᱮᱫᱼᱟ᱾ ᱢᱮᱱᱠᱷᱟᱱ ᱱᱚᱰᱮ ᱟᱵᱚ ᱥᱟᱹᱨᱤ ᱪᱤᱛᱟᱹᱨ ᱵᱚᱱ ᱧᱮᱞ ᱫᱟᱲᱮᱭᱟᱜᱼᱟ ᱱᱚᱣᱟ ᱥᱤᱣᱞᱤᱵᱟᱲᱤ ᱟᱹᱛᱩ ᱨᱮᱱᱟᱜ, ᱡᱮ ᱱᱚᱰᱮ ᱩᱱᱟᱹᱜ ᱜᱟᱱ ᱡᱟᱭᱜᱟ ᱪᱟᱞᱟᱣ ᱟᱠᱟᱱ ᱛᱟᱠᱚ ᱨᱮᱦᱚᱸ, ᱡᱟᱭᱜᱟ ᱰᱩᱵᱩᱡ ᱟᱠᱟᱱ ᱛᱟᱠᱚ ᱨᱮᱦᱚᱸ, ᱚᱸᱰᱮ ᱡᱮᱢᱚᱱ ᱠᱚ ᱢᱮᱱ ᱠᱮᱜᱼᱟ ᱡᱮ ᱡᱟᱭᱜᱟ ᱵᱚᱫᱚᱞ ᱛᱮ ᱡᱟᱭᱜᱟ ᱦᱚᱸ ᱵᱟᱞᱮ ᱧᱟᱢ ᱞᱮᱜᱼᱟ, ᱟᱞᱮᱭᱟᱜ ᱡᱟᱭᱜᱟ ᱨᱮᱜᱮ ᱞᱮ ᱚᱲᱟᱜ ᱟᱠᱟᱫᱼᱟ, ᱡᱟ ᱩᱰᱤᱡ ᱯᱚᱭᱥᱟ ᱠᱚ ᱧᱟᱢ ᱞᱮᱜᱼᱟ᱾ ᱟᱨ ᱚᱱᱟ ᱛᱟᱭᱚᱢ ᱱᱚᱣᱟ ᱟᱹᱛᱩ ᱨᱮ ᱱᱚᱠᱨᱤ ᱦᱚᱸ ᱵᱟᱠᱚ ᱧᱟᱢ ᱟᱠᱟᱫᱼᱟ, ᱪᱮᱫ ᱠᱷᱟᱱ ᱪᱮᱫ ᱜᱮ ᱱᱚᱰᱮ ᱟᱹᱛᱩ ᱨᱮ ᱵᱟᱝ ᱦᱩᱭ ᱠᱟᱱᱟ᱾ ᱛᱚ ᱱᱚᱜᱼᱚ ᱱᱤᱭᱟᱹ ᱠᱟᱱᱟ ᱡᱮ ᱟᱵᱚᱣᱟᱜ ᱡᱟᱭᱜᱟ ᱱᱚᱝᱠᱟ ᱟᱵᱚ ᱵᱚᱱ ᱠᱳᱢᱯᱟᱱᱤ ᱵᱚᱱ ᱮᱢᱟ ᱠᱚ ᱠᱟᱱᱟ, ᱥᱮ ᱰᱮᱢ ᱵᱮᱱᱟᱣ ᱞᱟᱹᱜᱤᱫ, ᱥᱮ ᱟᱨᱦᱚᱸ ᱠᱟᱨᱠᱷᱟᱱᱟ ᱵᱮᱱᱟᱣ ᱞᱟᱹᱜᱤᱫ, ᱟᱨᱦᱚᱸ ᱟᱹᱰᱤ ᱜᱟᱱ ᱯᱟᱣᱟᱨ ᱯᱞᱟᱱᱴ ᱮᱢᱟᱱ ᱵᱮᱱᱟᱣ ᱞᱟᱹᱜᱤᱫ, ᱢᱮᱱᱠᱷᱟᱱ ᱵᱤᱠᱟᱥ ᱫᱚ ᱪᱮᱫ ᱦᱚᱸ ᱵᱟᱭ ᱦᱩᱭᱩᱜ ᱠᱟᱱᱟ᱾ ᱛᱚ ᱱᱚᱜᱼᱚ ᱱᱤᱭᱟᱹ ᱜᱮ ᱥᱟᱹᱨᱤ ᱪᱤᱛᱟᱹᱨ ᱠᱟᱱᱟ ᱟᱵᱚᱣᱟᱜ ᱱᱚᱣᱟ ᱵᱷᱟᱨᱚᱛ ᱥᱚᱨᱠᱟᱨᱟᱜ ᱥᱮ ᱟᱵᱚ ᱥᱴᱮᱴ ᱥᱚᱨᱠᱟᱨᱟᱜ᱾ ᱛᱚ ᱱᱤᱛᱟᱜ ᱵᱷᱤᱰᱤᱭᱳ ᱨᱮᱫᱚ ᱥᱮ ᱱᱤᱛᱟᱜ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫᱟ᱾